ᱥᱟᱱᱟᱢ ᱫᱤᱥᱩᱣᱟᱹ ᱨᱮᱱ ᱡᱟᱦᱟᱸᱭ ᱢᱚᱦᱚᱞ ᱯᱟᱦᱴᱟ ᱥᱮᱱ ᱛᱮᱞᱮ ᱪᱟᱞᱟᱣ ᱞᱮᱱ ᱜᱟᱞᱢᱟᱨᱟᱣ ᱥᱮ ᱩᱱᱠᱩᱣᱟᱜ ᱮᱴᱠᱮᱴᱚᱬᱮ ᱠᱚ ᱟᱸᱡᱚᱢ ᱵᱟᱠᱷᱨᱟ ᱛᱮ, ᱚᱱᱟ ᱵᱟᱠᱷᱨᱟ ᱛᱮᱜᱮ ᱱᱚᱜᱼᱚᱭ ᱟᱯᱮ ᱠᱚ ᱛᱟᱞᱟᱨᱮ ᱱᱚᱜᱼᱚᱭ ᱵᱷᱤᱰᱤᱭᱳᱧ ᱥᱚᱫᱚᱨᱮᱫ ᱛᱟᱵᱚᱱᱟ᱾ ᱱᱚᱣᱟ ᱨᱮ ᱤᱧ ᱦᱚᱸ ᱢᱮᱱᱟᱧᱟ ᱦᱟᱸᱜ᱾ ᱟᱞᱮ ᱠᱚ ᱚᱸᱰᱮ ᱡᱮᱞᱮᱝ ᱥᱮᱨᱮᱝ ᱟᱛᱳ ᱨᱮᱱ ᱡᱟᱦᱟᱸᱭ ᱢᱤᱫ ᱵᱟᱨᱭᱟ ᱦᱚᱲ ᱚᱱᱟ ᱟᱠᱚᱣᱟᱜ ᱩᱥᱩᱜ ᱟᱥᱠᱮᱛ ᱠᱟᱛᱷᱟ ᱠᱚ ᱞᱟᱹᱭᱫᱟ, ᱚᱱᱟ ᱞᱮ ᱟᱸᱡᱚᱢᱮᱜᱼᱟ᱾ ᱟᱸᱡᱚᱢ ᱫᱟᱞᱮ ᱢᱮᱱ ᱢᱮᱱ ᱛᱮᱜᱮ ᱚᱸᱰᱮ ᱨᱮᱱ ᱜᱮ ᱠᱤᱪᱷᱩ ᱜᱟᱸᱰᱟᱨ ᱠᱚ, ᱡᱟᱦᱟᱸᱭ ᱫᱚ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ, ᱥᱚᱸᱜᱮ ᱥᱚᱸᱜᱮ ᱛᱮ ᱟᱞᱮᱭᱟᱜ ᱡᱟᱦᱟᱸ ᱜᱟᱞᱚᱪ, ᱟᱞᱮ ᱩᱱᱠᱩ ᱡᱟᱦᱟᱸ ᱞᱮ ᱵᱩᱡᱷᱟᱹᱣᱮᱫ ᱠᱚᱣᱟ, ᱡᱟᱦᱟᱸ ᱦᱟᱸᱜ ᱫᱩᱲᱩᱵ ᱠᱟᱛᱮ ᱟᱞᱮᱭᱟᱜ ᱨᱚᱯᱚᱲ ᱨᱮᱭᱟᱜ ᱞᱮ ᱨᱤᱠᱟᱹᱭᱮᱫᱟ, ᱩᱱᱠᱩᱣᱟᱜ ᱵᱷᱩᱞ ᱵᱷᱟᱱᱛᱤ ᱢᱮᱴᱟᱣ ᱨᱮᱭᱟᱜ, ᱚᱱᱟ ᱠᱟᱛᱷᱟ ᱠᱚᱜᱮ ᱥᱚᱸᱜᱮ ᱥᱚᱝ ᱱᱚᱰᱮ ᱢᱤᱰᱤᱭᱟ ᱛᱟᱞᱟᱨᱮ ᱥᱚᱸᱜᱮ ᱥᱚᱝ ᱚᱸᱰᱮ ᱠᱷᱚᱱ ᱠᱚ ᱠᱩᱞ ᱮᱫᱟ, ᱚᱛᱷᱚᱪᱚ ᱥᱟᱶᱛᱟ ᱮᱵᱷᱮᱱ ᱚᱱᱟ ᱯᱷᱤᱞᱰ ᱨᱮ ᱢᱚᱡᱩᱫ ᱵᱟᱹᱱᱩᱭᱟ ᱚᱱ ᱥᱯᱚᱴ, ᱚᱱᱤᱞ ᱪᱚᱱᱫᱨᱚ ᱢᱟᱱᱰᱤ ᱵᱟᱹᱱᱩᱭᱟ ᱚᱱ ᱥᱯᱚᱴ᱾ ᱟᱞᱮ ᱞᱮ ᱱᱮᱣᱛᱟ ᱞᱮᱫᱮᱭᱟ ᱫᱤᱥᱚᱢ ᱦᱚᱲᱛᱮ ᱡᱮ ᱟᱵᱮᱱ ᱦᱤᱡᱩᱜ ᱵᱮᱱ, ᱟᱯᱮᱭᱟᱜ ᱪᱮᱫ ᱠᱟᱱ ᱛᱟᱯᱮᱭᱟ, ᱪᱮᱫ ᱠᱷᱟᱹᱛᱤᱨ ᱛᱮ ᱛᱤᱦᱤᱧ ᱱᱚᱣᱟ ᱥᱮᱪᱮᱫ ᱦᱚᱨᱟ ᱨᱮ ᱟᱯᱮ ᱡᱟᱸᱜᱮ ᱫᱟᱨᱟᱢ ᱯᱮ ᱛᱤᱸᱜᱩᱱ ᱠᱟᱱᱟ, ᱛᱤᱦᱤᱧ ᱱᱚᱝᱠᱟᱱᱟᱜ ᱵᱷᱟᱹᱞᱤ ᱠᱟᱹᱢᱤ ᱨᱮ ᱵᱟᱹᱲᱤᱡ ᱨᱮᱭᱟᱜ ᱯᱮ ᱨᱤᱠᱟᱹᱭᱮᱫᱟ, ᱱᱚᱣᱟ ᱵᱟᱠᱷᱨᱟ ᱛᱮ ᱩᱱᱠᱤᱱ ᱦᱚᱸ ᱵᱟᱨᱛᱟ ᱮᱢ ᱦᱩᱭ ᱞᱮᱱᱟ᱾ ᱚᱱᱟ ᱞᱮᱠᱟᱛᱮ ᱵᱷᱩᱥᱜᱩᱰᱩ ᱡᱟᱦᱟᱸᱭ ᱨᱳᱥᱴᱟᱨ ᱠᱟᱱᱟᱭ, ᱩᱱᱤ ᱦᱚᱸ ᱢᱟᱞᱫᱟ ᱫᱤᱥᱚᱢ ᱠᱷᱚᱱᱮ ᱥᱮᱴᱮᱨ ᱟᱠᱟᱱᱟ᱾ ᱟᱨ ᱱᱚᱰᱮ ᱡᱟᱦᱟᱸᱭ ᱠᱚ ᱦᱟᱸᱜ ᱩᱱᱤ ᱨᱳᱥᱴᱟᱨ ᱵᱟᱠᱷᱨᱟ ᱛᱮᱠᱚ ᱵᱮᱵᱟᱹᱲᱤᱡ ᱠᱟᱛᱷᱟ ᱠᱚᱠᱚ ᱨᱚᱲᱮᱫ ᱫᱚ, ᱢᱮᱱ ᱫᱟᱠᱚ ᱩᱱᱤ ᱞᱮ ᱧᱮᱞᱮᱭᱟ, ᱛᱚᱞᱮᱭᱟᱞᱮ, ᱪᱟᱴᱠᱤ ᱢᱟᱞᱟ ᱞᱮ ᱦᱚᱨᱚᱜ ᱟᱭᱟ, ᱱᱚᱣᱟ ᱫᱚ ᱦᱟᱸᱜ ᱟᱠᱚᱣᱟᱜ ᱨᱟᱹᱜᱤ ᱠᱟᱛᱷᱟ ᱠᱚ ᱥᱚᱫᱚᱨ ᱫᱟ ᱚᱱᱛᱚᱨ ᱠᱷᱚᱡ ᱫᱚ ᱵᱟᱝ᱾ ᱱᱚᱣᱟ ᱫᱚ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ ᱱᱩᱠᱩ ᱠᱚ ᱢᱟᱱᱮ ᱥᱤᱠᱷᱟᱣ ᱯᱟᱲᱦᱟᱣ ᱠᱟᱛᱮ ᱠᱤᱱ ᱛᱮᱭᱟᱨ ᱦᱚᱴᱚ ᱞᱮᱫ ᱠᱚᱣᱟ ᱡᱮ ᱱᱚᱝᱠᱟᱱᱟᱜ ᱢᱩᱦᱤᱢ ᱨᱮ ᱦᱟᱸᱜ ᱢᱚᱦᱚᱞ ᱠᱚᱠᱚ ᱦᱤᱡᱩᱜ ᱠᱟᱱᱟ ᱡᱮᱞᱮᱝ ᱥᱮᱨᱮᱝ ᱟᱹᱛᱩ ᱵᱟᱠᱷᱨᱟ ᱛᱮ, ᱡᱟᱦᱟᱸ ᱥᱮᱪᱮᱫ ᱵᱟᱠᱷᱨᱟ ᱛᱮ ᱵᱤᱵᱷᱨᱟᱱᱛᱤ ᱥᱨᱤᱥᱴᱤ ᱠᱟᱱᱟ, ᱚᱱᱟ ᱢᱟᱴ ᱢᱤᱴ ᱞᱟᱹᱜᱤᱫ᱾ ᱟᱯᱮ ᱫᱚ ᱚᱱᱟ ᱜᱟᱞᱢᱟᱨᱟᱣ ᱟᱹᱣᱨᱤ ᱪᱟᱞᱟᱜ ᱞᱟᱦᱟ ᱨᱮᱜᱮ ᱢᱤᱫᱴᱟᱝ ᱵᱤᱵᱷᱨᱟᱱᱛᱤ ᱥᱨᱤᱥᱴᱤ ᱛᱟᱵᱚᱱ ᱯᱮ᱾ ᱱᱚᱜᱼᱚᱭ ᱱᱤᱛᱚᱜ ᱟᱞᱮ ᱦᱚᱸ ᱱᱤᱛᱚᱜ ᱡᱮᱞᱮᱝ ᱥᱮᱨᱮᱝ ᱠᱩᱞᱦᱤ ᱢᱩᱪᱟᱹᱫ ᱨᱮᱜᱮ ᱦᱮᱱᱟᱜ ᱞᱮᱭᱟ, ᱟᱨ ᱥᱚᱸᱜᱮ ᱥᱚᱝ ᱟᱨ ᱟᱹᱣᱨᱤ ᱢᱤᱢᱟᱝᱥᱟ ᱛᱮᱜᱮ ᱢᱤᱫᱴᱟᱝ ᱮᱲᱮ ᱠᱟᱛᱷᱟ ᱨᱚᱲ ᱠᱟᱛᱮ ᱪᱮᱫ ᱞᱮᱠᱟ ᱠᱤᱱ ᱠᱩᱞ ᱠᱮᱫᱟ᱾ ᱦᱟᱸᱰᱮ ᱥᱟᱶᱛᱟ ᱮᱵᱷᱮᱱ ᱟᱯᱮ ᱱᱤᱛᱚᱜ ᱤᱭᱩᱴᱤᱭᱩᱵᱽ ᱨᱮᱯᱮ ᱧᱮᱞ ᱮᱫᱟ, ᱡᱮᱞᱮᱝ ᱥᱮᱨᱮᱝ ᱟᱹᱛᱩ ᱨᱮ ᱛᱟᱯᱟᱢ᱾ ᱟᱨ ᱚᱛᱷᱚᱪᱚ ᱛᱟᱯᱟᱢ ᱫᱚ ᱵᱟᱝ ᱦᱩᱭᱩᱜ ᱠᱟᱱᱟ, ᱱᱚᱣᱟ ᱫᱚ ᱜᱟᱞᱚᱪ ᱦᱩᱭᱩᱜ ᱠᱟᱱᱟ ᱢᱚᱦᱚᱞ ᱨᱮᱱ ᱟᱞᱮ ᱠᱚ ᱥᱟᱞᱟᱜ, ᱡᱮ ᱩᱥᱩ ᱟᱥᱠᱮᱛ ᱪᱮᱫ ᱠᱷᱟᱹᱛᱤᱨ ᱛᱮ ᱱᱚᱣᱟ ᱡᱤᱱᱤᱥ ᱱᱚᱰᱮ ᱨᱳᱥᱴᱟᱨ ᱠᱚ ᱛᱤᱦᱤᱧ ᱱᱚᱝᱠᱟ ᱢᱮᱱᱛᱮ ᱠᱚ ᱵᱚᱲᱦᱮᱭᱮᱱᱟ, ᱪᱮᱫᱟᱜ ᱨᱳᱥᱴᱟᱨ ᱠᱚ ᱱᱚᱝᱠᱟ ᱵᱮᱵᱟᱹᱲᱤᱡ ᱠᱟᱛᱷᱟ ᱟᱠᱚ ᱨᱚᱲ ᱛᱮᱠᱚ ᱵᱚᱲᱦᱮᱭᱮᱱᱟ, ᱱᱚᱣᱟ ᱨᱮᱱ ᱢᱩᱞ ᱯᱟᱱᱰᱟ ᱚᱠᱚᱭ ᱠᱟᱱᱟᱭ, ᱚᱠᱚᱭ ᱱᱚᱣᱟ ᱠᱟᱛᱷᱟ ᱫᱚᱭ ᱮᱦᱚᱵ ᱠᱮᱫᱟ? ᱛᱤᱦᱤᱧ ᱩᱱᱠᱩ ᱯᱮᱱᱮ ᱦᱚᱲ ᱜᱮᱞᱮ ᱦᱚᱦᱚᱣᱟᱫ ᱠᱚ ᱛᱟᱦᱮᱸᱫ᱾ ᱟᱞᱮ ᱱᱚᱣᱟ ᱵᱟᱨᱛᱟ ᱦᱚᱸᱞᱮ ᱫᱚᱦᱚ ᱞᱮᱫᱟ, ᱡᱟᱦᱟᱸ ᱚᱸᱰᱮ ᱨᱮᱱ ᱠᱤᱪᱷᱩ ᱜᱤᱞᱟᱱ ᱢᱟᱹᱱᱢᱤ, ᱠᱤᱪᱷᱩ ᱜᱤᱞᱟᱱ ᱦᱚᱲ ᱠᱚ ᱥᱟᱵ ᱠᱟᱛᱮ ᱥᱟᱶᱛᱟ ᱮᱵᱷᱮᱱ ᱡᱟᱦᱟᱸ ᱠᱟᱛᱷᱟ ᱫᱷᱚᱨᱚᱢ ᱞᱚᱴᱟ ᱨᱮᱭᱟᱜ ᱠᱟᱛᱷᱟᱭ ᱨᱚᱲ ᱮᱫᱟ, ᱩᱱᱤ ᱱᱚᱣᱟ ᱦᱚᱸ ᱵᱟᱭ ᱵᱟᱲᱟᱭᱟ ᱡᱮ ᱫᱷᱚᱨᱚᱢ ᱞᱚᱴᱟ ᱫᱚ ᱵᱤᱪᱟᱹᱨ ᱟᱪᱟᱨ ᱨᱮᱠᱚ ᱫᱩᱲᱩᱵᱼᱟ, ᱩᱱᱨᱮ ᱢᱟᱹᱡᱷᱤ ᱵᱟᱵᱟᱭ ᱫᱚᱲᱚᱢᱟ ᱟᱨ ᱫᱷᱚᱨᱚᱢ ᱞᱚᱴᱟ ᱫᱟᱜ ᱥᱟᱯᱷᱟ ᱠᱟᱛᱷᱟ ᱨᱚᱲ ᱠᱟᱛᱮ ᱡᱮ ᱟᱞᱮᱭᱟᱜ ᱱᱚᱣᱟ ᱵᱷᱩᱞ ᱵᱷᱟᱱᱛᱤ ᱡᱚᱛᱚ ᱟᱹᱛᱩ ᱫᱤᱥᱚᱢ ᱦᱚᱲ ᱛᱮ ᱵᱤᱪᱟᱹᱨ ᱠᱟᱛᱮ ᱢᱮᱴᱟ ᱠᱟᱛᱟ ᱞᱮᱯᱮ, ᱱᱚᱝᱠᱟ ᱠᱟᱛᱮ ᱫᱷᱚᱨᱚᱢ ᱞᱚᱴᱟ ᱫᱟᱜ ᱫᱚᱠᱚ ᱥᱩᱨᱟ᱾ ᱥᱟᱶᱛᱟ ᱮᱵᱷᱮᱱᱮ ᱪᱤᱠᱟ ᱟᱠᱟᱫᱟ? ᱜᱚᱜᱚ ᱦᱚᱲ ᱠᱚ ᱟᱠᱚᱣᱟᱜ ᱛᱤᱨᱮ ᱚᱱᱟ ᱫᱷᱚᱨᱚᱢ ᱞᱚᱴᱟ ᱟᱡ ᱜᱮᱭ ᱫᱚᱦᱚᱭᱮᱫᱟ ᱟᱨ ᱩᱱᱠᱩ ᱠᱚᱭ ᱢᱮᱱ ᱦᱚᱪᱚᱭᱮᱫ ᱠᱚᱣᱟ ᱡᱮ ᱱᱚᱜᱼᱚᱭ ᱫᱷᱚᱨᱚᱢ ᱞᱚᱴᱟ ᱡᱚᱴᱮᱫ ᱠᱟᱛᱮ ᱞᱮ ᱢᱮᱱᱫᱟ᱾ ᱫᱷᱚᱨᱚᱢ ᱞᱚᱴᱟ ᱫᱚ ᱚᱠᱟ ᱥᱚᱢᱚᱭ ᱵᱚᱱ ᱥᱚᱫᱚᱨᱟ? ᱟᱵᱚ ᱵᱚᱸᱜᱟ ᱵᱩᱨᱩ ᱨᱮᱱ ᱱᱟᱭᱠᱮ ᱦᱟᱲᱟᱢ ᱡᱟᱦᱮᱨ ᱨᱮ ᱟᱵᱚ ᱵᱤᱪᱟᱹᱨ ᱟᱪᱟᱨ ᱵᱚᱱ ᱫᱩᱲᱩᱵᱼᱟ, ᱩᱱᱨᱮ ᱱᱚᱣᱟ ᱢᱤᱫᱴᱟᱝ ᱯᱮᱸᱫᱽᱞᱟ ᱠᱟᱛᱷᱟ ᱡᱮ ᱩᱱᱤ ᱟᱡ ᱞᱮᱠᱟ ᱠᱟᱛᱮ ᱚᱸᱰᱮ ᱨᱮᱱ ᱠᱤᱪᱷᱩ ᱦᱚᱲᱮ ᱛᱮᱭᱟᱨ ᱞᱮᱫ ᱠᱚᱣᱟ ᱟᱨ ᱩᱱᱠᱩ ᱦᱚᱲ ᱜᱮ ᱛᱤᱦᱤᱧ ᱟᱞᱮ ᱡᱚᱠᱷᱚᱱ ᱡᱮᱞᱮᱧ ᱥᱮᱨᱮᱧ ᱟᱹᱛᱩ ᱨᱮ ᱱᱚᱜᱼᱚᱭ ᱱᱤᱛᱚᱜ ᱦᱚᱸ ᱢᱮᱱᱟᱜ ᱞᱮᱭᱟ ᱠᱩᱞᱦᱤ ᱢᱩᱪᱟᱹᱫ ᱨᱮ ᱦᱟᱸᱜ, ᱱᱤᱛᱚᱜ ᱞᱮ ᱚᱰᱚᱝᱚᱜ ᱞᱟᱹᱜᱤᱫ᱾ ᱟᱞᱮ ᱟᱹᱣᱨᱤ ᱚᱰᱚᱝᱚᱜ ᱛᱮᱜᱮ ᱱᱚᱰᱮ ᱥᱳᱥᱟᱞ ᱢᱤᱰᱤᱭᱟ ᱨᱮᱞᱮ ᱧᱮᱞ ᱮᱫᱟ ᱵᱟᱝᱢᱟ ᱟᱠᱚ ᱟᱠᱚ ᱞᱮᱠᱟ ᱠᱟᱛᱮ, ᱧᱮᱞ ᱵᱮᱱ, ᱩᱱᱟᱹᱜ ᱢᱟᱨᱟᱝ ᱢᱤᱰᱤᱭᱟ ᱥᱟᱶᱛᱟ ᱮᱵᱷᱮᱱ ᱦᱚᱲ ᱪᱮᱫ ᱞᱮᱠᱟ ᱠᱟᱛᱮ ᱮ ᱵᱤᱵᱷᱨᱟᱱᱛᱤᱭᱮᱫ ᱠᱟᱱᱟ᱾ ᱱᱩᱭ ᱫᱚ ᱥᱟᱶᱛᱟ ᱮᱵᱷᱮᱱ ᱫᱚ ᱵᱟᱝ, ᱥᱟᱶᱛᱟ ᱵᱷᱮᱣᱱᱟ ᱨᱮᱭᱟᱜ ᱠᱟᱹᱢᱤ ᱦᱚᱨᱟᱭ ᱠᱟᱹᱢᱤᱭᱮᱫᱟ᱾ ᱱᱚᱰᱮ ᱚᱞ ᱜᱚᱫ ᱠᱮᱫᱟ ᱡᱮ ᱡᱮᱞᱮᱧ ᱥᱮᱨᱮᱧ ᱟᱹᱛᱩ ᱨᱮ ᱛᱟᱯᱟᱢ ᱦᱩᱭᱩᱜ ᱠᱟᱱᱟ᱾ ᱛᱟᱯᱟᱢ ᱫᱚ ᱵᱟᱝ ᱦᱩᱭᱩᱜ ᱠᱟᱱᱟ, ᱜᱟᱞᱚᱪ ᱦᱩᱭᱩᱜ ᱠᱟᱱᱟ ᱩᱱᱠᱩ ᱢᱟᱹᱱᱢᱤ ᱠᱚ ᱞᱟᱹᱭᱛᱮ ᱡᱟᱦᱟᱸᱭ ᱱᱩᱠᱤᱱ ᱟᱸᱫᱷᱟ ᱯᱟᱹᱛᱭᱟᱹᱣ ᱠᱟᱛᱮ ᱯᱤᱱ ᱦᱚᱴᱚ ᱠᱟᱛᱮ ᱠᱤᱱ ᱪᱟᱞᱟᱣ ᱞᱮᱱᱟ᱾ ᱡᱟᱦᱟᱸᱭ ᱫᱚ ᱦᱟᱸᱜ ᱠᱤᱱ ᱞᱟᱹᱭᱟᱫ ᱠᱚ ᱛᱟᱦᱮᱸᱫ ᱡᱮ ᱡᱤᱣᱤᱫ ᱦᱚᱲᱟᱜ ᱦᱚᱸ ᱱᱚᱝᱠᱟ ᱵᱷᱟᱵᱽ ᱠᱟᱛᱮ ᱯᱩᱛᱞᱟ ᱫᱚᱦᱚᱱ ᱦᱩᱭᱩᱜᱼᱟ᱾ ᱡᱩᱫᱤ ᱩᱱᱠᱩ ᱦᱚᱲ ᱨᱮᱱ ᱜᱮ ᱜᱤᱫᱟᱹᱨ ᱯᱤᱫᱟᱹᱨ ᱟᱞᱮ ᱡᱩᱫᱤ ᱞᱮ ᱯᱩᱛᱞᱟ ᱞᱮ ᱫᱚᱦᱚᱱ, ᱪᱮᱫ ᱞᱮᱠᱟ ᱠᱚ ᱟᱹᱭᱠᱟᱹᱭᱟ? ᱟᱞᱮ ᱚᱱᱟ ᱠᱚ ᱜᱟᱞᱚᱪ ᱵᱟᱠᱷᱨᱟ ᱜᱮᱞᱮ ᱜᱟᱞᱢᱟᱨᱟᱜ ᱠᱟᱱᱟ᱾ ᱱᱤᱛᱚᱜ ᱚᱠᱟᱨᱮ ᱪᱟᱴᱠᱤ ᱨᱮᱭᱟᱜ ᱢᱟᱞᱟ ᱠᱚ ᱦᱚᱨᱚᱜ ᱟᱹᱠᱤᱱ ᱠᱟᱱᱟ, ᱚᱠᱟ ᱨᱮᱠᱤᱱ ᱞᱟᱹᱭᱫᱟ ᱛᱟᱯᱟᱢ ᱠᱟᱱᱟ᱾ ᱟᱞᱮ ᱡᱚᱛᱚ ᱥᱟᱞᱟ ᱜᱚᱴᱟ ᱠᱟᱛᱮ ᱱᱟᱭᱛᱮ ᱱᱟᱯᱟᱭ ᱛᱮ ᱡᱮᱞᱮᱧ ᱥᱮᱨᱮᱧ ᱟᱹᱛᱩ ᱨᱮ ᱱᱚᱣᱟ ᱤᱛᱩᱱ ᱟᱥᱲᱟ ᱱᱟᱭᱛᱮ ᱱᱟᱯᱟᱭ ᱛᱮ ᱪᱟᱞᱟᱜ ᱢᱟ, ᱚᱱᱟ ᱥᱟᱱᱟᱢ ᱠᱤᱪᱷᱩ ᱜᱟᱞᱢᱟᱨᱟᱣ ᱠᱟᱛᱮ ᱞᱮ ᱦᱮᱡ ᱮᱱᱟ᱾ ᱚᱛᱷᱚᱪᱚ ᱚᱠᱟ ᱨᱮᱜᱮ ᱱᱚᱝᱠᱟᱱᱟᱜ ᱞᱟᱹᱲᱦᱟᱹᱭ ᱥᱮ ᱛᱟᱯᱟᱢ ᱥᱮ ᱢᱟᱞᱟ ᱦᱚᱨᱚᱜ ᱥᱮ ᱱᱚᱝᱠᱟ ᱵᱮᱵᱟᱹᱲᱤᱡ ᱠᱟᱛᱷᱟ, ᱱᱚᱣᱟ ᱫᱚ ᱢᱤᱫ ᱵᱟᱨᱭᱟ ᱦᱚᱲ ᱠᱚ ᱢᱮᱱ ᱠᱟᱫᱟ ᱵᱟᱦᱨᱮ ᱠᱷᱚᱱ, ᱩᱱᱠᱩ ᱫᱚ ᱦᱟᱸᱜ, ᱩᱱᱠᱩ ᱜᱮ ᱱᱚᱣᱟ ᱵᱷᱤᱰᱤᱭᱳ ᱫᱚ ᱚᱱᱤᱞ ᱪᱚᱱᱫᱨᱚ ᱢᱟᱱᱰᱤ, ᱡᱟᱦᱟᱸᱭ ᱫᱚ ᱚᱲᱟᱜ ᱨᱮ ᱫᱩᱲᱩᱵ ᱠᱟᱛᱮ ᱱᱤᱛᱚᱜ ᱱᱚᱣᱟ ᱵᱷᱤᱰᱤᱭᱳᱭ ᱟᱲᱟᱜ ᱮᱫᱟ, ᱩᱱᱤ ᱡᱩᱫᱤ ᱤᱱᱟᱹᱜ ᱠᱷᱟᱹᱴᱤ ᱦᱩᱭ ᱠᱚᱜᱼᱟ, ᱟᱞᱮ ᱛᱚᱞᱮ ᱦᱚᱦᱚ ᱟᱫᱮ ᱛᱟᱦᱮᱸᱫ, ᱥᱟᱶᱛᱟ ᱮᱵᱷᱮᱱ ᱦᱚᱸᱞᱮ ᱦᱚᱦᱚ ᱟᱫᱮ ᱛᱟᱦᱮᱸᱫ᱾ ᱛᱟᱦᱚᱞᱮ ᱟᱯᱮ ᱱᱚᱰᱮ ᱵᱩᱡᱽ ᱛᱟᱵᱚᱱ ᱯᱮ, ᱱᱩᱠᱤᱱ ᱢᱤᱰᱤᱭᱟ ᱚᱱ ᱫᱟ ᱥᱯᱚᱴ ᱵᱟᱹᱱᱩᱜ ᱠᱤᱱᱟ, ᱥᱩᱫᱷᱩ ᱩᱱᱠᱩ ᱦᱚᱲ ᱠᱚ ᱟᱞᱮ ᱦᱟᱸᱜ ᱞᱮ ᱠᱟᱛᱷᱟᱜ ᱠᱟᱱᱟ, ᱟᱨ ᱩᱱᱠᱩ ᱦᱚᱲ ᱠᱚ ᱡᱟᱦᱟᱸ ᱡᱟᱦᱟᱸ ᱠᱟᱛᱷᱟ ᱠᱚᱠᱚ ᱨᱚᱲ ᱮᱫᱟ, ᱚᱱᱟ ᱠᱟᱛᱷᱟ ᱠᱚ ᱥᱚᱸᱜᱮ ᱥᱚᱝ ᱦᱟᱸᱰᱮ ᱠᱤᱱ ᱠᱩᱞ ᱮᱫᱟ, ᱟᱨ ᱱᱤᱛᱚᱜ ᱥᱚᱸᱜᱮ ᱥᱚᱝ ᱢᱤᱰᱤᱭᱟ ᱨᱮᱠᱤᱱ ᱟᱲᱟᱜ ᱮᱫᱟ, ᱵᱟᱝᱢᱟ ᱡᱮᱞᱮᱧ ᱥᱮᱨᱮᱧ ᱟᱹᱛᱩ ᱨᱮ ᱛᱟᱯᱟᱢ ᱦᱩᱭᱱᱟ, ᱵᱟᱝᱢᱟ ᱵᱷᱩᱥ ᱜᱩᱰᱩ ᱫᱚ ᱪᱟᱴᱠᱤ ᱨᱮᱭᱟᱜ ᱢᱟᱞᱟ ᱠᱚ ᱦᱚᱨᱚᱜ ᱟᱫᱮ᱾ ᱱᱚᱜᱼᱚᱭ ᱛᱚ ᱵᱷᱩᱥ ᱜᱩᱰᱩ ᱥᱟᱢᱟᱝ ᱨᱮᱜᱮ ᱦᱮᱱᱟᱭᱟ᱾ ᱟᱞᱮ ᱫᱚ ᱵᱟᱝᱞᱮ ᱢᱮᱱᱫᱟ ᱡᱮ ᱨᱳᱥᱴᱟᱨ ᱠᱚ ᱟᱞᱮ ᱡᱮ ᱱᱚᱜᱼᱚ ᱱᱚᱝᱠᱟ ᱠᱟᱛᱮ ᱠᱚ ᱨᱳᱥᱴ ᱫᱟ, ᱵᱷᱟᱹᱞᱤ ᱠᱚ ᱠᱟᱹᱢᱤᱭᱮᱫᱟ᱾ ᱟᱞᱮ ᱫᱚᱞᱮ ᱢᱮᱱᱫᱟ ᱨᱳᱥᱴᱟᱨ ᱠᱚ ᱡᱟᱛᱮ ᱱᱚᱝᱠᱟ ᱢᱮᱱᱛᱮ ᱟᱞᱚ ᱠᱚ ᱵᱚᱲᱦᱮᱜ ᱢᱟ, ᱥᱚᱢᱟᱡᱽ ᱨᱮ ᱱᱚᱝᱠᱟ ᱠᱟᱹᱢᱤ ᱛᱟᱵᱚᱱ ᱯᱮ᱾ ᱛᱤᱦᱤᱧ ᱪᱮᱫ ᱞᱟᱹᱜᱤᱫ ᱨᱳᱥᱴᱟᱨ ᱠᱚ ᱱᱚᱝᱠᱟ ᱢᱮᱱᱛᱮ ᱠᱚ ᱵᱚᱲᱦᱮᱜ ᱠᱟᱱᱟ? ᱛᱤᱦᱤᱧ ᱪᱮᱫᱟᱜ ᱨᱳᱥᱴᱟᱨ ᱠᱚ ᱡᱤᱣᱤ ᱨᱮ ᱤᱱᱟᱹᱜ ᱠᱚᱥᱴᱚ ᱠᱚ ᱵᱩᱡᱮᱫ ᱛᱮ ᱟᱠᱚᱣᱟᱜ ᱟᱲᱟᱝ ᱵᱟᱹᱲᱤᱡ ᱛᱮᱠᱚ ᱵᱚᱲᱦᱮᱜ ᱠᱟᱱᱟ? ᱟᱞᱮ ᱦᱚᱸᱛᱚ ᱞᱮ ᱢᱮᱱᱫᱟ ᱡᱮ ᱨᱳᱥᱴᱟᱨ ᱠᱚ ᱱᱚᱝᱠᱟ ᱟᱞᱚ ᱠᱚ ᱨᱟᱠᱟᱵ ᱢᱟ, ᱛᱚ ᱥᱚᱢᱟᱡᱽ ᱨᱮ ᱚᱱᱠᱟ ᱠᱟᱹᱢᱤ ᱞᱟᱜᱟᱣ ᱵᱚᱱᱟ᱾ ᱱᱩᱜᱼᱩ ᱱᱩᱠᱩ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ ᱦᱚᱲ ᱞᱮᱠᱟ ᱡᱩᱫᱤ ᱵᱚᱱ ᱠᱟᱹᱢᱤᱭᱟ, ᱛᱚ ᱱᱚᱝᱠᱟ ᱨᱳᱥᱴᱟᱨ ᱠᱚ ᱵᱮᱨᱮᱫ ᱛᱟᱠᱚ ᱵᱟᱫᱽᱫᱷᱚᱜ ᱠᱟᱱᱟ᱾ ᱟᱨ ᱱᱚᱜᱼᱚᱭ ᱟᱞᱮ ᱨᱳᱥᱴᱟᱨ, ᱟᱞᱮᱭᱟᱜ ᱱᱮᱣᱛᱟ ᱥᱟᱠᱟᱢ ᱞᱮᱠᱟᱛᱮ ᱯᱮᱱᱮ ᱦᱚᱲ ᱞᱮ ᱱᱮᱣᱛᱟ ᱞᱮᱫ ᱠᱚᱣᱟ᱾ ᱱᱚᱜᱼᱚᱭ ᱨᱳᱥᱴᱟᱨ ᱟᱵᱚᱨᱮᱱ ᱵᱷᱩᱥ ᱜᱩᱰᱩ, ᱵᱮᱢᱟᱱ ᱠᱚᱲᱟ ᱵᱟᱱᱟᱨ ᱦᱮᱱᱟᱜ ᱠᱤᱱᱟ, ᱢᱮᱱᱠᱷᱟᱱ ᱟᱨ ᱠᱮᱴᱮᱡ ᱠᱚᱲᱟ, ᱱᱩᱠᱩ ᱡᱟᱦᱟᱸ ᱛᱤᱱᱟᱹᱜ ᱨᱳᱥᱴᱟᱨ ᱠᱚ, ᱡᱩᱫᱤ ᱱᱩᱠᱩᱣᱟᱜ ᱢᱚᱱᱮᱨᱮ ᱡᱩᱫᱤ ᱵᱟᱹᱲᱤᱡ ᱪᱤᱱᱛᱟ ᱵᱷᱟᱵᱽᱱᱟ ᱛᱟᱦᱮᱸ ᱠᱚᱜᱼᱟ, ᱱᱩᱠᱩᱣᱟᱜ ᱢᱚᱱᱮᱨᱮ ᱡᱩᱫᱤ ᱢᱤᱫᱴᱟᱝ ᱥᱚᱢᱟᱡᱽ ᱪᱮᱛᱟᱱ ᱠᱩᱭᱟ ᱡᱚᱫ ᱞᱮᱠᱟᱱᱟᱜ ᱪᱤᱱᱛᱟ ᱵᱷᱟᱵᱽᱱᱟ ᱛᱟᱦᱮᱸ ᱠᱚᱜᱼᱟ, ᱛᱚ ᱛᱮᱦᱮᱧ ᱡᱮᱞᱮᱧ ᱥᱮᱨᱮᱧ ᱟᱹᱛᱩ ᱵᱟᱠᱚ ᱦᱮᱡ ᱠᱚᱜᱼᱟ᱾ ᱤᱛᱩᱱ ᱟᱥᱲᱟ ᱨᱮᱠᱤᱱ ᱫᱩᱲᱩᱵ ᱟᱠᱟᱱᱟ᱾ ᱢᱤᱫ ᱵᱟᱨᱭᱟ ᱦᱚᱲ ᱡᱟᱦᱟᱸᱭ ᱫᱚ ᱯᱞᱟᱱᱤᱝ ᱢᱟᱯᱷᱤᱠ ᱚᱱᱤᱞ ᱪᱚᱱᱫᱨᱚ ᱢᱟᱱᱰᱤ, ᱡᱟᱦᱟᱸᱭ ᱫᱚ ᱩᱱᱠᱩ ᱦᱚᱲ ᱞᱟᱹᱭᱛᱮ ᱯᱩᱛᱞᱟ ᱫᱚᱦᱚᱱ ᱨᱮᱭᱟᱜ ᱮ ᱠᱟᱹᱢᱤ ᱞᱮᱫᱟ, ᱩᱱᱤ ᱥᱚᱢᱟᱡᱽ ᱨᱮᱭᱟᱜ ᱥᱮᱨᱣᱟ ᱵᱟᱭ ᱵᱟᱲᱟᱭᱟ, ᱩᱱᱤ ᱟᱵᱚᱣᱟᱜ ᱫᱷᱚᱨᱚᱢ ᱠᱚᱨᱚᱢ ᱞᱟᱭ ᱞᱟᱠᱪᱟᱨ ᱨᱮᱭᱟᱜ ᱪᱮᱫ ᱦᱚᱸ ᱵᱟᱭ ᱵᱟᱲᱟᱭᱟ᱾ ᱟᱨ ᱵᱟᱠᱷᱟᱡ ᱡᱩᱫᱤ ᱵᱟᱲᱟᱭ ᱠᱮᱭᱟᱭ, ᱜᱚᱡᱚᱜ ᱡᱚᱠᱷᱟᱱ ᱟᱵᱚ ᱫᱚ ᱩᱱᱠᱩ ᱦᱚᱲ ᱢᱟᱲ ᱜᱷᱟᱹᱴᱤ ᱨᱮᱵᱚᱱ ᱤᱫᱤ ᱠᱚᱣᱟ᱾ ᱡᱤᱣᱤᱫ ᱛᱮᱫᱚ ᱛᱤᱥᱚᱜ ᱚᱠᱚᱭ ᱦᱚᱲᱟᱜ ᱦᱚᱸ ᱯᱩᱛᱞᱟ ᱵᱟᱵᱚᱱ ᱫᱚᱦᱚᱭᱟ᱾ ᱱᱚᱣᱟ ᱫᱚ ᱨᱟᱡᱽᱱᱤᱛᱤ ᱨᱮᱭᱟᱜ ᱠᱚᱣᱥᱚᱞ ᱠᱟᱱᱟ, ᱱᱚᱣᱟ ᱫᱚ ᱨᱟᱡᱽᱱᱤᱛᱤᱭᱟᱜ ᱦᱚᱨᱟ ᱠᱟᱱᱟ᱾ ᱱᱩᱭ ᱫᱚ ᱚᱱᱟ ᱛᱮᱜᱮ ᱞᱟᱹᱭ ᱮᱫᱟᱭ, ᱨᱟᱡᱽᱱᱤᱛᱤ ᱦᱚᱨᱟ ᱨᱮ ᱦᱟᱨᱟ ᱵᱩᱨᱩ ᱠᱟᱱᱟ, ᱨᱟᱡᱽᱱᱤᱛᱤ ᱦᱚᱲ ᱠᱚᱣᱟᱜ ᱠᱟᱛᱷᱟ ᱞᱮᱠᱟᱛᱮ ᱛᱟᱲᱟᱢᱟᱭ᱾ ᱚᱱᱟᱛᱮ ᱟᱛᱳ ᱨᱮ ᱮᱠᱞᱟ ᱦᱮᱱᱟᱭ ᱨᱮᱦᱚᱸ ᱱᱚᱜᱼᱚ ᱱᱚᱝᱠᱟᱱᱟᱜ ᱠᱟᱹᱢᱤ ᱵᱟᱦᱨᱮ ᱨᱮᱱ ᱦᱚᱲᱮ ᱠᱟᱹᱢᱤ ᱦᱚᱪᱚᱭᱮᱫ ᱠᱚᱣᱟ᱾ ᱟᱨ ᱛᱮᱦᱮᱧ ᱡᱟᱦᱟᱸᱭ ᱱᱚᱣᱟ ᱵᱷᱤᱰᱤᱭᱳ ᱥᱚᱸᱜᱮ ᱥᱚᱝ ᱠᱚ ᱟᱲᱟᱜ ᱠᱮᱫᱟ, ᱟᱞᱮ ᱱᱤᱛᱚᱜ ᱡᱮᱞᱮᱧ ᱥᱮᱨᱮᱧ ᱟᱹᱛᱩ ᱠᱩᱞᱦᱤ ᱢᱩᱪᱟᱹᱫ ᱨᱮᱜᱮ ᱦᱮᱱᱟᱜ ᱞᱮᱭᱟ, ᱚᱱᱟᱛᱮ ᱟᱯᱮ ᱴᱷᱮᱱ ᱱᱤᱛᱚᱜ ᱥᱚᱸᱜᱮ ᱥᱚᱝ ᱱᱚᱣᱟ ᱠᱟᱛᱷᱟ ᱞᱮ ᱨᱚᱲ ᱮᱫᱟ ᱡᱮ ᱡᱟᱦᱟᱸ ᱠᱟᱛᱷᱟ ᱠᱚ ᱩᱱᱠᱩ ᱠᱚ ᱨᱚᱲ ᱮᱫᱟ, ᱱᱚᱣᱟ ᱫᱚ ᱮᱠᱟᱞᱛᱮ ᱩᱱᱠᱩ ᱚᱱ ᱫᱟ ᱥᱯᱚᱴ ᱥᱟᱶᱛᱟ ᱮᱵᱷᱮᱱ ᱦᱚᱸ ᱵᱟᱹᱱᱩᱭᱟ, ᱚᱱ ᱫᱟ ᱥᱯᱚᱴ ᱚᱱᱤᱞ ᱪᱚᱱᱫᱨᱚ ᱢᱟᱱᱰᱤ ᱵᱟᱹᱱᱩᱭᱟ᱾ ᱚᱲᱟᱜ ᱨᱮ ᱫᱩᱲᱩᱵ ᱠᱟᱛᱮ ᱚᱸᱰᱮ ᱠᱷᱚᱡ ᱠᱤᱱ ᱵᱷᱩᱜ ᱮᱫᱟ ᱡᱮ ᱠᱚ ᱛᱟᱯᱟᱢ ᱮᱱᱟ᱾ ᱚᱠᱚᱭ ᱠᱚ ᱨᱚᱲ ᱮᱫᱟ ᱚᱱᱟ ᱠᱟᱛᱷᱟ ᱡᱮ ᱢᱟᱞᱟ ᱞᱮ ᱦᱚᱨᱚᱜ ᱟᱠᱚ ᱠᱟᱱᱟ, ᱜᱚᱜᱚ ᱦᱚᱲ ᱫᱚ ᱚᱠᱚᱭ ᱞᱟᱦᱟ ᱠᱮᱫ ᱠᱚᱣᱟᱭ? ᱛᱤᱦᱤᱧ ᱜᱚᱜᱚ ᱦᱚᱲ ᱠᱚ ᱱᱚᱣᱟ ᱨᱳᱥᱴᱟᱨ ᱵᱷᱤᱰᱤᱭᱳ ᱡᱟᱦᱟᱸᱭ ᱜᱮᱠᱚ ᱵᱮᱱᱟᱣ ᱮᱫᱟ, ᱞᱟᱦᱟ ᱨᱮᱜᱮ ᱠᱚ ᱢᱮᱱ ᱮᱫᱟ, ᱱᱚᱣᱟ ᱵᱮᱵᱟᱹᱲᱤᱡ ᱠᱟᱛᱷᱟ ᱫᱚ ᱦᱮᱰᱯᱷᱳᱱ ᱛᱮ ᱟᱸᱡᱚᱢ ᱛᱟᱵᱚᱱ ᱯᱮ, ᱵᱟᱝᱠᱷᱟᱱ ᱮᱠᱞᱟ ᱨᱮ ᱟᱸᱡᱚᱢ ᱛᱟᱵᱚᱱ ᱯᱮ᱾ ᱥᱚᱢᱟᱡᱽ ᱨᱮ ᱡᱟᱦᱟᱸ ᱵᱟᱹᱲᱤᱡ ᱦᱩᱭᱩᱜ ᱠᱟᱱᱟ, ᱚᱱᱛᱚᱨ ᱠᱟᱛᱷᱟ ᱟᱞᱮ ᱵᱮᱵᱟᱹᱲᱤᱡ ᱥᱚᱵᱫᱚ ᱛᱟᱞᱟᱛᱮ ᱟᱞᱮᱭᱟᱜ, ᱢᱟᱱᱮ ᱨᱳᱥᱴᱟᱨ ᱠᱚᱣᱟᱜ ᱡᱟᱦᱟᱸ ᱦᱚᱨᱟ ᱠᱟᱱ ᱛᱟᱠᱚᱣᱟ, ᱚᱱᱟ ᱦᱚᱨᱟᱛᱮ ᱠᱟᱛᱷᱟ ᱠᱚ ᱥᱚᱫᱚᱨ ᱮᱫᱟ᱾ ᱢᱮᱱᱠᱷᱟᱱ ᱛᱤᱦᱤᱧ ᱱᱩᱠᱩ ᱟᱭᱳ ᱦᱚᱲ ᱠᱚᱫᱚ ᱚᱱᱟ ᱵᱷᱤᱰᱤᱭᱳ ᱩᱫᱩᱜ ᱟᱠᱚ ᱠᱟᱱᱟ ᱚᱠᱚᱭ? ᱛᱤᱦᱤᱧ ᱱᱚᱣᱟ ᱠᱚ ᱵᱷᱤᱰᱤᱭᱳ ᱚᱠᱚᱭᱮ ᱧᱮᱞ ᱦᱚᱪᱚᱭᱮᱫ ᱠᱚᱣᱟ? ᱛᱟᱦᱚᱞᱮ ᱚᱱᱤᱞ ᱪᱚᱱᱫᱨᱚ ᱢᱟᱱᱰᱤ ᱢᱮᱛᱟ ᱟᱠᱚ ᱠᱟᱱᱟᱭ, ᱱᱚᱜᱼᱚ ᱱᱚᱣᱟ ᱵᱷᱤᱰᱤᱭᱳ ᱧᱮᱞ ᱯᱮ ᱟᱨ ᱟᱯᱮ ᱱᱚᱜᱼᱚ ᱱᱚᱝᱠᱟ ᱨᱟᱹᱜᱤᱜ ᱛᱟᱵᱚᱱ ᱯᱮ, ᱟᱨ ᱩᱱᱤ ᱦᱤᱡᱩᱜ ᱟᱭ ᱦᱟᱸᱜ, ᱮᱱ ᱦᱤᱞᱳᱜ ᱠᱚ ᱦᱚᱦᱚ ᱟᱠᱟᱫᱮᱭᱟ, ᱤᱧ ᱫᱚ ᱦᱟᱸᱜ ᱵᱟᱹᱧ ᱦᱤᱡᱩᱜᱼᱟ᱾ ᱥᱟᱶᱛᱟ ᱮᱵᱷᱮᱱ ᱤᱧ ᱫᱚ ᱦᱟᱸᱜ ᱵᱟᱹᱧ ᱦᱤᱡᱩᱜᱼᱟ, ᱤᱧ ᱫᱚ ᱞᱟᱹᱲᱦᱟᱹᱭᱤᱧ ᱥᱨᱤᱥᱴᱤ ᱦᱚᱴᱚ ᱠᱟᱫᱟ᱾ ᱮᱨᱯᱚᱨᱮ ᱟᱯᱮ ᱫᱚ ᱦᱟᱸᱜ ᱱᱚᱜᱼᱚ ᱱᱚᱝᱠᱟ ᱟᱞᱮ ᱢᱚᱴᱟᱢᱩᱴᱤ 1 ᱜᱷᱚᱱᱴᱟ ᱫᱷᱚᱨᱮ ᱩᱱᱠᱩ ᱥᱚᱸᱜᱮ ᱞᱮ ᱜᱟᱞᱚᱪ ᱮᱱᱟ᱾ ᱥᱮᱥ ᱨᱮ ᱡᱮᱞᱮᱧ ᱥᱮᱨᱮᱧ ᱟᱹᱛᱩ ᱨᱮᱱ ᱩᱱᱠᱩ ᱡᱟᱦᱟᱸᱭ ᱚᱱᱤᱞ ᱪᱚᱱᱫᱨᱚ ᱢᱟᱱᱰᱤᱭᱟᱜ ᱦᱩᱪᱠᱟ ᱛᱮᱠᱚ ᱛᱤᱦᱤᱧ ᱠᱚ ᱦᱮᱡ ᱞᱮᱱᱟ, ᱩᱱᱠᱩ ᱠᱚ ᱵᱩᱡᱽ ᱛᱤᱭᱟᱜ ᱠᱮᱫᱟ ᱡᱮ ᱟᱞᱮ ᱵᱷᱩᱞ ᱦᱚᱨᱟ ᱨᱮ ᱦᱮᱱᱟᱜ ᱞᱮᱭᱟ᱾ ᱚᱱᱟ ᱫᱚᱠᱚ ᱢᱚᱪᱟ ᱛᱮᱠᱚ ᱢᱮᱱᱮᱫ ᱛᱟᱦᱮᱸᱫ ᱡᱮ ᱢᱟᱞᱟ ᱞᱮ ᱦᱚᱨᱚᱜ ᱟᱠᱚᱣᱟ, ᱩᱢᱩᱠ ᱟᱠᱚᱣᱟᱞᱮ᱾ ᱟᱞᱮ ᱥᱚᱸᱜᱮ ᱫᱩᱲᱩᱵ ᱠᱟᱛᱮ ᱡᱚᱠᱷᱚᱱ ᱥᱮᱥ ᱨᱮ ᱜᱟᱞᱢᱟᱨᱟᱣ ᱦᱩᱭᱮᱱᱟ, ᱩᱱᱠᱩ ᱟᱠᱚᱣᱟᱜ ᱵᱷᱩᱞ ᱵᱷᱨᱟᱱᱛᱤ ᱠᱚ ᱵᱩᱡᱽ ᱠᱮᱫᱟ᱾ ᱟᱞᱮ ᱞᱮ ᱢᱮᱛᱟᱜ ᱠᱚᱣᱟ, ᱱᱚᱣᱟ ᱥᱮᱪᱮᱫ ᱦᱚᱨᱟ ᱨᱮ ᱱᱚᱝᱠᱟ ᱦᱚᱲᱟᱜ ᱠᱟᱛᱷᱟ ᱛᱮ ᱟᱞᱚᱯᱮ ᱦᱩᱪᱠᱟᱹᱜ ᱛᱟᱵᱚᱱᱟ, ᱦᱚᱲᱟᱜ ᱠᱟᱛᱷᱟ ᱛᱮ ᱱᱚᱝᱠᱟ ᱵᱮᱵᱟᱹᱲᱤᱡ ᱦᱚᱨᱟᱜ ᱨᱮ ᱟᱞᱚᱯᱮ ᱛᱟᱲᱟᱢᱟ᱾ ᱱᱚᱣᱟ ᱯᱩᱛᱞᱟ ᱫᱚᱦᱚᱱ, ᱩᱢᱩᱠ ᱫᱚᱦᱚᱱ, ᱱᱚᱣᱟ ᱠᱚᱫᱚ ᱟᱵᱚᱣᱟᱜ ᱥᱮᱨᱣᱟ ᱨᱮᱭᱟᱜ ᱠᱟᱹᱢᱤ ᱫᱚ ᱵᱟᱝ ᱠᱟᱱᱟ᱾ ᱛᱮᱦᱮᱧ ᱨᱳᱥᱴᱟᱨ ᱠᱚ ᱟᱵᱚ ᱫᱤᱥᱚᱢ ᱨᱮ ᱱᱚᱝᱠᱟ ᱨᱚᱲ ᱛᱮ ᱟᱞᱚ ᱠᱚ ᱵᱚᱲᱦᱮᱜ ᱢᱟ, ᱚᱱᱠᱟ ᱠᱟᱹᱢᱤ ᱛᱟᱵᱚᱱ ᱯᱮ᱾ ᱛᱮᱦᱮᱧ ᱨᱳᱥᱴᱟᱨ ᱠᱚ ᱚᱠᱟᱨᱮ ᱵᱷᱚᱫᱨᱚ ᱪᱷᱟᱯᱨᱤ ᱠᱩᱲᱤ ᱠᱚ ᱨᱳᱥᱴᱟᱨᱮᱫ ᱠᱚᱣᱟ, ᱚᱠᱟᱨᱮ ᱯᱟᱜᱽᱞᱤ ᱠᱩᱲᱤ ᱠᱚ ᱨᱳᱥᱴᱟᱨᱮᱫ ᱠᱚᱣᱟ, ᱪᱮᱫ ᱞᱟᱹᱜᱤᱫ ᱠᱚ ᱨᱳᱥᱴᱟᱨᱮᱫ ᱠᱚᱣᱟ? ᱪᱮᱫ ᱱᱩᱠᱩᱣᱟᱜ ᱫᱚ ᱫᱷᱟᱨ ᱫᱷᱟᱨᱟᱣ ᱠᱟᱱᱟ? ᱱᱩᱠᱩᱣᱟᱜ ᱚᱲᱟᱜ ᱨᱮ ᱫᱟᱠᱟ ᱩᱛᱩ ᱥᱮ ᱡᱚᱢᱟᱜ ᱵᱟᱝ ᱪᱟᱞᱟᱜ ᱠᱟᱱ ᱛᱟᱠᱚᱣᱟ? ᱢᱮᱱᱠᱷᱟᱱ ᱢᱤᱫᱴᱟᱝ ᱛᱤᱨᱞᱟᱹ ᱡᱚᱠᱷᱚᱱ ᱟᱭᱟᱜ ᱢᱟᱱ ᱥᱚᱱᱢᱟᱱ ᱦᱤᱲᱤᱧ ᱠᱟᱛᱮ ᱦᱮᱨᱮᱞ ᱞᱮᱠᱟᱭ ᱥᱟᱡᱟᱜᱼᱟ, ᱛᱚ ᱨᱳᱥᱴᱟᱨ ᱫᱚ ᱵᱟᱫᱽᱫᱷᱚ ᱛᱮᱠᱚ ᱨᱚᱲ ᱠᱚᱣᱟ, ᱵᱟᱫᱽᱫᱷᱚ ᱛᱮ ᱨᱚᱲ ᱛᱮᱠᱚ ᱵᱚᱲᱦᱮᱜᱼᱟ᱾ ᱠᱟᱨᱚᱱ ᱩᱱᱤ ᱞᱟᱡᱟ ᱥᱚᱨᱚᱢ ᱥᱮᱨᱣᱟ ᱨᱮᱭᱟᱜ ᱥᱚᱵ ᱠᱤᱪᱷᱩ ᱫᱮᱭᱟ ᱠᱟᱛᱮ ᱢᱤᱫᱴᱟᱝ ᱵᱟᱹᱲᱤᱡ ᱠᱟᱹᱢᱤ ᱨᱮ ᱡᱚᱯᱲᱟᱜ ᱠᱟᱱᱟᱭ᱾ ᱴᱷᱤᱠ ᱚᱱᱠᱟ ᱜᱮ ᱱᱚᱰᱮ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ ᱦᱚᱸᱠᱤᱱ ᱨᱤᱠᱟᱹ ᱟᱠᱟᱫᱟ᱾ ᱟᱨ ᱵᱟᱠᱷᱟᱡ ᱟᱯᱮ ᱧᱮᱞ ᱯᱮ, ᱟᱞᱮ ᱱᱚᱜᱼᱚᱭ ᱱᱤᱛᱚᱜ ᱡᱮᱞᱮᱧ ᱥᱮᱨᱮᱧ ᱠᱩᱞᱦᱤ ᱢᱩᱪᱟᱹᱫ ᱨᱮ ᱦᱮᱱᱟᱜ ᱠᱚᱣᱟ, ᱡᱩᱫᱤ ᱞᱟᱭᱤᱵᱷ ᱦᱩᱭ ᱠᱚᱜᱼᱟ ᱛᱚ ᱥᱚᱸᱜᱮ ᱥᱚᱝ ᱞᱟᱭᱤᱵᱷ ᱞᱮ ᱟᱲᱟᱜ ᱠᱮᱭᱟ᱾ ᱡᱟᱭᱦᱳᱠ, ᱱᱚᱰᱮ ᱴᱟᱣᱟᱨ ᱨᱮᱭᱟᱜ ᱟᱹᱰᱤ ᱜᱳᱞᱢᱟᱞ ᱢᱮᱱᱟᱜᱼᱟ, ᱚᱱᱟᱛᱮ ᱞᱟᱭᱤᱵᱷ ᱵᱷᱤᱰᱤᱭᱳ ᱵᱟᱝ ᱟᱲᱟᱜ ᱜᱟᱱᱚᱜ ᱠᱟᱱᱟ᱾ ᱟᱨ ᱵᱟᱠᱷᱟᱱ ᱥᱚᱸᱜᱮ ᱥᱚᱝ ᱞᱟᱭᱤᱵᱷ ᱛᱮᱞᱮ ᱞᱟᱹᱭ ᱟᱯᱮ ᱠᱮᱭᱟ ᱡᱮ ᱟᱞᱮ ᱱᱚᱜᱼᱚᱭ ᱠᱩᱞᱦᱤ ᱢᱩᱪᱟᱹᱫ ᱨᱮ ᱦᱮᱱᱟᱜ ᱞᱮᱭᱟ᱾ ᱟᱨ ᱱᱩᱠᱤᱱ ᱚᱸᱰᱮ ᱚᱲᱟᱜ ᱠᱷᱚᱱ ᱫᱩᱲᱩᱵ ᱠᱟᱛᱮ ᱪᱮᱫ ᱞᱮᱠᱟ ᱥᱚᱸᱜᱮ ᱥᱚᱝ ᱠᱤᱱ ᱟᱲᱟᱜ ᱠᱟᱫᱟ᱾ ᱱᱤᱛᱚᱜ ᱟᱞᱮ ᱱᱚᱣᱟ ᱵᱷᱤᱰᱤᱭᱳ ᱵᱮᱱᱟᱣ ᱨᱮ ᱱᱤᱛᱚᱜ ᱮᱰᱤᱴ ᱠᱟᱛᱮ ᱦᱚᱸ ᱟᱹᱣᱨᱤ ᱞᱮ ᱤᱭᱟᱹᱭᱟ, ᱟᱲᱟᱜᱟᱞᱮ᱾ ᱱᱩᱭ ᱵᱩᱥᱜᱩᱰᱩ ᱦᱚᱸ ᱱᱚᱰᱮ ᱵᱮᱢᱟᱱ ᱠᱚᱲᱟ ᱦᱚᱸ ᱢᱮᱱᱟᱭᱟ, ᱟᱨᱚ ᱨᱳᱥᱴᱟᱨ ᱠᱚ ᱦᱮᱱᱟᱜ ᱠᱚᱣᱟ, ᱱᱩᱠᱩ ᱦᱚᱸᱛᱚ ᱥᱚᱸᱜᱮ ᱥᱚᱝ ᱠᱚ ᱟᱲᱟᱜ ᱫᱟᱲᱮᱜ ᱠᱮᱭᱟ᱾ ᱢᱮᱱᱠᱷᱟᱱ ᱵᱟᱝ, ᱱᱩᱠᱩ ᱟᱞᱮᱭᱟᱜ ᱦᱚᱦᱚ ᱛᱮᱠᱚ ᱥᱮᱴᱮᱨ ᱟᱠᱟᱱᱟ᱾ ᱡᱟᱠ ᱜᱮ, ᱟᱞᱮ ᱞᱮ ᱫᱤᱥᱚᱢ ᱦᱚᱲ ᱴᱷᱮᱱ ᱞᱮ ᱱᱮᱦᱚᱨᱚᱜᱼᱟ, ᱡᱟᱛᱮ ᱨᱳᱥᱴᱟᱨ ᱠᱚ ᱱᱚᱝᱠᱟ ᱨᱚᱲ ᱛᱮ ᱟᱞᱚ ᱠᱚ ᱵᱚᱲᱦᱮᱜ ᱢᱟ, ᱚᱱᱠᱟ ᱠᱟᱹᱢᱤ ᱛᱟᱵᱚᱱ ᱯᱮ᱾ ᱛᱤᱨᱞᱟᱹ ᱠᱚᱦᱚᱸ ᱞᱮ ᱢᱮᱛᱟ ᱟᱠᱚᱣᱟ᱾ ᱟᱨ ᱱᱚᱜᱼᱚ ᱱᱚᱝᱠᱟ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ ᱡᱟᱦᱟᱸ ᱠᱟᱹᱢᱤ ᱦᱚᱨᱟ ᱱᱤᱛᱚᱜ ᱫᱩᱲᱩᱵ ᱫᱩᱲᱩᱵ ᱛᱮ ᱠᱟᱹᱢᱤᱭᱮᱫᱟᱭ, ᱱᱩᱭ ᱫᱚ ᱪᱮᱫ ᱞᱮᱠᱟᱱᱤᱡ ᱢᱤᱰᱤᱭᱟ ᱠᱟᱱᱟᱭ? ᱵᱷᱟᱶᱛᱟ ᱵᱟᱡᱤ ᱢᱤᱰᱤᱭᱟ ᱠᱟᱱᱟᱭ᱾ ᱟᱯᱮ ᱵᱩᱡᱽ ᱨᱮᱭᱟᱜ ᱨᱤᱠᱟᱹᱭ ᱛᱟᱵᱚᱱ ᱯᱮ᱾ ᱱᱩᱭ ᱚᱱ ᱫᱟ ᱥᱯᱚᱴ ᱛᱮᱦᱮᱧ ᱵᱟᱹᱱᱩᱭᱟ, ᱟᱨ ᱚᱸᱰᱮ ᱵᱟᱹᱱᱩᱭ ᱛᱩᱞᱩᱡ ᱪᱤᱠᱟᱛᱮ ᱵᱩᱡᱽ ᱫᱟ ᱡᱮ ᱡᱮᱞᱮᱧ ᱥᱮᱨᱮᱧ ᱟᱹᱛᱩ ᱨᱮ ᱛᱟᱯᱟᱢ ᱦᱩᱭᱩᱜ ᱠᱟᱱᱟ? ᱟᱞᱮ ᱛᱚ ᱡᱮᱞᱮᱧ ᱥᱮᱨᱮᱧ ᱟᱹᱛᱩ ᱠᱷᱚᱡ ᱞᱮ ᱦᱤᱡᱩᱜ ᱠᱟᱱᱟ, ᱟᱞᱮ ᱛᱚ ᱥᱟᱨᱦᱟᱣ ᱥᱟᱠᱟᱢ ᱞᱮ ᱮᱢ ᱦᱚᱴᱚᱣᱟᱜ ᱠᱚᱣᱟ ᱚᱸᱰᱮ ᱨᱮᱱ ᱢᱟᱪᱮᱫ ᱠᱚ, ᱢᱟᱪᱮᱛᱟᱹᱱᱤ ᱠᱚ, ᱚᱸᱰᱮ ᱨᱮᱱ ᱢᱟᱹᱡᱷᱤ ᱵᱟᱵᱟ ᱠᱚ, ᱡᱚᱜᱽ ᱢᱟᱹᱡᱷᱤ ᱵᱟᱵᱟ ᱠᱚ, ᱱᱟᱭᱠᱮ ᱦᱟᱲᱟᱢ ᱠᱚ, ᱡᱚᱛᱚ ᱟᱞᱮ ᱚᱸᱰᱮ ᱢᱟᱹᱱ ᱫᱟᱹᱦᱲᱤ ᱞᱮ ᱮᱢ ᱦᱚᱴᱚᱣᱟᱜ ᱠᱚᱣᱟ᱾ ᱱᱚᱣᱟ ᱵᱷᱤᱰᱤᱭᱳ ᱠᱚᱦᱚᱸ ᱦᱟᱸᱜ ᱟᱯᱮ ᱢᱤᱢᱤᱫ ᱛᱮ ᱦᱟᱸᱜ ᱟᱯᱞᱳᱰᱚᱜᱼᱟ ᱦᱟᱸᱜ ᱟᱵᱚᱣᱟᱜ ᱨᱟᱭᱱᱟᱛᱷ ᱫᱟᱣᱟᱜ ᱪᱮᱱᱮᱞ ᱨᱮ, ᱟᱨᱦᱚᱸ ᱮᱢᱟᱱ ᱮᱢᱟᱱ ᱪᱮᱱᱮᱞ ᱨᱮ, ᱱᱩᱠᱩ ᱨᱳᱥᱴᱟᱨ ᱠᱚᱣᱟᱜ ᱪᱮᱱᱮᱞ ᱨᱮᱦᱚᱸ ᱡᱚᱛᱚ ᱵᱚᱱ ᱧᱮᱞ ᱧᱟᱢᱟ᱾ ᱛᱤᱦᱤᱧ ᱢᱟᱹᱡᱷᱤ, ᱡᱚᱜᱽ ᱢᱟᱹᱡᱷᱤ, ᱱᱟᱭᱠᱮ, ᱜᱚᱰᱮᱛ ᱡᱚᱛᱚ ᱚᱱᱟ ᱥᱮᱪᱮᱫ ᱥᱤᱠᱷᱱᱟᱹᱛ ᱦᱚᱨᱟ ᱨᱮ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱛᱟᱦᱚᱞᱮ ᱛᱤᱦᱤᱧ ᱵᱤᱨᱳᱫᱷ ᱫᱟᱠᱚ ᱚᱠᱚᱭ? ᱚᱠᱚᱭ ᱱᱚᱣᱟ ᱵᱷᱤᱰᱤᱭᱳ ᱥᱚᱸᱜᱮ ᱥᱚᱝ ᱱᱚᱝᱠᱟ ᱵᱷᱟᱵᱽ ᱠᱟᱛᱮ ᱠᱚ ᱟᱲᱟᱜ ᱠᱮᱫᱟ? ᱩᱱᱠᱩ ᱡᱟᱦᱟᱸᱭ ᱫᱚ ᱚᱱᱤᱞ ᱪᱚᱱᱫᱨᱚ ᱢᱟᱱᱰᱤᱭᱟᱜ ᱠᱟᱛᱷᱟ ᱛᱮᱠᱚ ᱜᱚᱭᱚᱱᱚᱜ ᱠᱟᱱᱟ᱾ ᱡᱟᱦᱟᱸᱭ ᱫᱚ ᱱᱚᱣᱟ ᱥᱮᱪᱮᱫ ᱥᱤᱠᱷᱱᱟᱹᱛ ᱦᱚᱨᱟ ᱨᱮ ᱡᱟᱸᱜᱮ ᱫᱟᱨᱟᱢ ᱠᱚ ᱛᱤᱸᱜᱩᱱ ᱠᱟᱱᱟ, ᱢᱤᱢᱤᱫᱴᱟ ᱯᱨᱚᱥᱱᱚ ᱠᱚ ᱨᱟᱠᱟᱵ ᱫᱟ, ᱪᱮᱫᱟᱜ ᱢᱟᱞᱚᱛᱤ ᱫᱤ ᱟᱞᱮ ᱫᱚ ᱵᱟᱭ ᱰᱟᱠᱟᱣ ᱞᱮᱭᱟ? ᱪᱮᱫᱟᱜ ᱢᱟᱞᱚᱛᱤ ᱫᱤ ᱫᱚ ᱟᱞᱮ ᱵᱟᱭ ᱯᱩᱪᱷᱟᱹᱣ ᱞᱮᱭᱟ? ᱢᱟᱞᱚᱛᱤ ᱥᱚᱵ ᱫᱤᱱᱮ ᱯᱩᱪᱷᱟᱹᱣ ᱟᱠᱟᱫ ᱠᱚᱣᱟ, ᱥᱚᱵ ᱫᱤᱱᱮ ᱱᱮᱦᱚᱨ ᱟᱠᱟᱫ ᱠᱚᱣᱟ, ᱡᱚᱦᱟᱨ ᱟᱠᱟᱫ ᱠᱚᱣᱟᱭ, ᱰᱟᱠᱟᱣ ᱟᱠᱟᱫ ᱠᱚᱣᱟᱭ, ᱢᱮᱱᱠᱷᱟᱱ ᱚᱱᱛᱚᱨ ᱨᱮ ᱡᱩᱫᱤ ᱯᱟᱯ ᱛᱟᱦᱮᱱᱟ, ᱚᱱᱟ ᱫᱚ ᱠᱳᱱᱳ ᱨᱚᱠᱚᱢ ᱠᱟᱛᱮ ᱜᱮ ᱢᱮᱴᱟ ᱵᱟᱝ ᱛᱟᱦᱮᱱᱟ᱾ ᱟᱨ ᱵᱟᱠᱷᱟᱡ ᱥᱮᱪᱮᱫ ᱥᱤᱠᱷᱱᱟᱹᱛ ᱦᱚᱨᱟ ᱨᱮᱫᱚ ᱱᱚᱝᱠᱟᱱᱟᱜ ᱯᱨᱚᱥᱱᱚ ᱨᱟᱠᱟᱵ ᱨᱮᱭᱟᱜ ᱩᱪᱤᱛ ᱠᱟᱱᱟ? ᱚᱱᱟ ᱤᱠᱷᱟᱹᱛᱮ ᱫᱤᱥᱚᱢ ᱦᱚᱲ ᱟᱯᱮ ᱴᱷᱮᱱ, ᱦᱚᱸᱜᱼᱚᱭ ᱟᱞᱮ ᱢᱚᱦᱚᱞ ᱨᱮᱱ ᱥᱟᱱᱟᱢ ᱛᱟᱭᱚᱢ ᱨᱮᱱ ᱦᱚᱲ ᱦᱮᱱᱟᱜ ᱠᱚᱣᱟ, ᱟᱞᱮ ᱨᱮᱱ ᱢᱩᱞᱩᱠ ᱨᱮᱱ, ᱟᱨᱥᱟ ᱢᱩᱞᱩᱠ ᱨᱮᱱ ᱯᱟᱨᱜᱟᱱᱟ ᱵᱟᱵᱟ ᱦᱮᱱᱟᱭ ᱛᱟᱞᱮᱭᱟ, ᱟᱨᱦᱚᱸ ᱟᱞᱮ ᱫᱤᱥᱚᱢ ᱨᱮᱱ ᱥᱩᱥᱟᱹᱨᱤᱭᱟᱹ ᱠᱚ ᱢᱮᱱᱟᱜ ᱠᱚᱣᱟ, ᱟᱞᱮ ᱱᱤᱛᱚᱜ ᱡᱮᱞᱮᱧ ᱥᱮᱨᱮᱧ ᱟᱹᱛᱩ ᱨᱮᱜᱮ ᱦᱮᱱᱟᱜ ᱞᱮᱭᱟ᱾ ᱢᱮᱱᱠᱷᱟᱱ ᱥᱚᱸᱜᱮ ᱥᱚᱝ ᱮᱲᱮ ᱠᱟᱛᱷᱟ ᱪᱮᱫ ᱞᱮᱠᱟ ᱢᱤᱰᱤᱭᱟ ᱛᱟᱞᱟ ᱛᱮᱠᱚ ᱯᱟᱥᱱᱟᱣ ᱜᱚᱫ ᱠᱟᱫᱟ, ᱱᱩᱠᱩ ᱫᱚ ᱥᱩᱫᱷᱩ ᱵᱷᱤᱭᱩᱣᱟᱨᱥ ᱠᱚ ᱠᱨᱤᱭᱮᱴ ᱮᱫ ᱠᱚᱣᱟ᱾ ᱵᱟᱝ, ᱚᱱᱟ ᱢᱟᱞᱟ ᱦᱚᱨᱚᱜ ᱵᱷᱤᱰᱤᱭᱳ ᱩᱫᱩᱜ ᱢᱮᱥᱮ᱾ ᱵᱟᱠᱷᱟᱱ ᱱᱩᱠᱩ ᱠᱚ ᱩᱫᱩᱜ ᱢᱟ᱾ ᱡᱩᱫᱤ ᱤᱱᱟᱹᱜ ᱜᱮᱠᱚ ᱠᱷᱟᱹᱴᱤ ᱜᱮᱭᱟ, ᱛᱚ ᱵᱩᱥ ᱜᱩᱰᱩ ᱥᱮ ᱵᱮᱢᱟᱱ ᱠᱚᱲᱟ ᱥᱮ ᱟᱨᱚ ᱨᱳᱥᱴᱟᱨ ᱠᱚᱲᱟ ᱠᱚ ᱢᱟᱞᱟ ᱠᱚ ᱦᱚᱨᱚᱜ ᱟᱠᱚ ᱠᱟᱱᱟ, ᱩᱫᱩᱜ ᱢᱟᱠᱚ᱾ ᱦᱮᱸ? ᱚᱱᱟ ᱫᱚ ᱟᱞᱮ ᱡᱚᱠᱷᱚᱱ ᱫᱤᱥᱚᱢ ᱦᱚᱲ ᱠᱚ ᱩᱱᱠᱩ ᱥᱟᱞᱟᱜ ᱞᱮ ᱨᱟᱯᱟᱪᱟᱜ ᱠᱟᱱᱟ, ᱧᱮᱞᱟᱯᱮ ᱦᱟᱸᱜ, ᱤᱧᱟᱹᱜ ᱦᱚᱸ ᱯᱷᱳᱴᱳ ᱢᱮᱱᱟᱜᱼᱟ, ᱨᱟᱯᱟᱪᱟᱜ ᱠᱟᱱᱟᱞᱮ, ᱩᱱᱠᱩ ᱞᱮ ᱵᱩᱡᱷᱟᱹᱣᱮᱫ ᱠᱚᱣᱟ ᱡᱮ ᱟᱯᱮ ᱡᱟᱦᱟᱸ ᱵᱷᱩᱞ ᱵᱤᱵᱷᱨᱟᱱᱛᱤ ᱨᱮ ᱦᱮᱱᱟᱜ ᱯᱮᱭᱟ, ᱱᱚᱜᱼᱚ ᱱᱚᱣᱟ ᱠᱟᱛᱷᱟ ᱡᱚᱠᱷᱚᱱ ᱞᱮ ᱵᱩᱡᱷᱟᱹᱣᱮᱫ ᱠᱚᱣᱟ, ᱩᱱᱠᱩ ᱟᱠᱚᱣᱟᱜ ᱨᱟᱹᱜᱤ ᱡᱚᱠᱷᱚᱱ ᱠᱚ ᱥᱚᱫᱚᱨ ᱮᱫᱟ, ᱱᱚᱣᱟ ᱫᱚ ᱩᱱᱠᱩ ᱦᱚᱲ ᱠᱟᱱᱟ ᱠᱚ᱾ ᱢᱟᱱᱮ ᱡᱮᱞᱮᱧ ᱥᱮᱨᱮᱧ ᱟᱛᱳ ᱨᱮᱱ ᱡᱚᱛᱚ ᱦᱚᱲ ᱜᱮᱠᱚ ᱱᱟᱯᱟᱭ ᱜᱮᱭᱟ, ᱠᱤᱪᱷᱩ ᱢᱤᱫ ᱵᱟᱨ ᱦᱚᱲ ᱠᱚ ᱦᱩᱪᱠᱟᱹᱣ ᱟᱠᱟᱫ ᱠᱚᱣᱟ᱾ 10% ᱦᱚᱲ ᱟᱨᱠᱤ᱾ ᱦᱮᱸ, ᱩᱱᱠᱩ ᱜᱮ ᱛᱤᱦᱤᱧ, ᱩᱱᱠᱩ ᱜᱮ ᱦᱮᱡ ᱠᱟᱛᱮ ᱱᱚᱣᱟ, ᱢᱟᱱᱮ, ᱡᱷᱚᱜᱽᱲᱟ ᱡᱷᱟᱹᱴᱤ ᱞᱮᱠᱟᱱᱟᱜ ᱢᱤᱫᱴᱟᱝ ᱤᱯᱷᱮᱠᱴ ᱠᱚ ᱠᱨᱤᱭᱮᱴ ᱨᱮᱭᱟᱜ ᱠᱚ ᱪᱮᱥᱴᱟᱭᱮᱫ ᱛᱟᱦᱮᱸᱫ, ᱟᱨ ᱩᱱᱠᱩ ᱜᱮ ᱥᱚᱸᱜᱮ ᱥᱚᱝ ᱚᱱᱤᱞ ᱪᱚᱱᱫᱨᱚ ᱢᱟᱱᱰᱤ ᱟᱨ ᱥᱟᱶᱛᱟ ᱮᱵᱷᱮᱱ ᱠᱚ ᱠᱩᱞᱟᱜ ᱠᱤᱱᱟ᱾ ᱢᱟᱱᱮ ᱩᱱᱠᱩᱣᱟᱜ ᱩᱱᱠᱩ ᱥᱚᱸᱜᱮ ᱡᱳᱜᱟᱡᱳᱜᱽ ᱢᱮᱱᱟᱜᱼᱟ᱾ ᱛᱤᱦᱤᱧ ᱥᱯᱚᱴ ᱨᱮ ᱵᱟᱹᱠᱤᱱ ᱦᱮᱡ ᱞᱮᱱᱟ, ᱥᱚᱸᱜᱮ ᱥᱚᱝ ᱵᱷᱤᱰᱤᱭᱳ ᱚᱸᱰᱮ ᱠᱚ ᱠᱩᱞ ᱠᱮᱫᱟ᱾ ᱟᱨ ᱟᱞᱮ ᱡᱚᱠᱷᱚᱱ ᱞᱮ ᱢᱮᱛᱟ ᱠᱚ ᱠᱟᱱᱟ ᱡᱮ ᱱᱚᱜᱼᱚᱭ ᱡᱮ ᱯᱚᱨᱮ ᱩᱱᱠᱩ ᱠᱚ ᱥᱟᱨᱮᱱᱰᱟᱨ ᱮᱱᱟ, ᱩᱱᱠᱩ ᱠᱚ ᱵᱩᱡᱽ ᱠᱮᱫᱟ ᱡᱮ ᱵᱟᱝ, ᱟᱞᱮ ᱵᱷᱩᱞ ᱦᱚᱨ ᱨᱮ ᱦᱮᱱᱟᱜ ᱞᱮᱭᱟ, ᱟᱞᱮᱭᱟᱜ ᱫᱚ ᱱᱚᱣᱟ ᱜᱮ ᱥᱮ ᱱᱚᱝᱠᱟ ᱜᱮ ᱵᱷᱩᱞ ᱵᱷᱟᱱᱛᱤ ᱛᱮ ᱢᱮᱱ ᱦᱩᱭ ᱠᱟᱱᱟ ᱥᱮ ᱮᱢᱟᱱ ᱦᱩᱭᱱᱟ, ᱩᱱᱠᱩ ᱠᱚ ᱥᱟᱨᱮᱱᱰᱟᱨ ᱮᱱᱟ᱾ ᱱᱚᱣᱟ ᱠᱟᱛᱷᱟ ᱦᱚᱸᱠᱚ ᱢᱮᱱ ᱠᱮᱫᱟ ᱡᱮ ᱱᱚᱜᱼᱚ ᱱᱚᱣᱟ ᱡᱟᱦᱟᱸ ᱟᱵᱚ ᱠᱚ ᱛᱟᱞᱟᱨᱮ ᱱᱚᱜᱼᱚᱭ ᱠᱟᱛᱷᱟ ᱞᱮ ᱨᱟᱯᱟᱪᱟᱜ ᱠᱟᱱ ᱛᱟᱦᱮᱸᱫ, ᱩᱱᱠᱩ ᱵᱩᱡᱷᱟ ᱵᱩᱡᱷᱤ, ᱱᱚᱜᱼᱚ ᱱᱚᱣᱟ ᱠᱟᱛᱷᱟ ᱠᱚᱫᱚ ᱟᱞᱮ ᱫᱤᱥᱚᱢ ᱨᱮ ᱵᱟᱞᱮ ᱥᱚᱫᱚᱨᱟ᱾ ᱢᱮᱱᱠᱷᱟᱱ ᱚᱱᱤᱞ ᱪᱚᱱᱫᱨᱚ ᱢᱟᱱᱰᱤ ᱨᱮᱱ ᱪᱟᱢᱪᱟ ᱠᱚ ᱥᱚᱸᱜᱮ ᱥᱚᱝ ᱚᱱᱟ ᱚᱱᱤᱞ ᱪᱚᱱᱫᱨᱚ ᱢᱟᱱᱰᱤ ᱠᱚ ᱠᱩᱞ ᱟᱫᱮᱭᱟ ᱟᱨ ᱚᱱᱤᱞ ᱪᱚᱱᱫᱨᱚ ᱢᱟᱱᱰᱤ ᱫᱚ ᱥᱟᱶᱛᱟ ᱮᱵᱷᱮᱱᱮ ᱠᱩᱞ ᱟᱫᱮᱭᱟ᱾ It means that, ᱢᱟᱱᱮ ᱩᱱᱠᱩ ᱫᱚ ᱠᱟᱱᱮᱠᱥᱚᱱ ᱠᱚᱨᱟ ᱦᱮᱱᱟᱜ ᱠᱚᱣᱟ᱾ ᱥᱟᱶᱛᱟ ᱨᱮ ᱪᱤᱠᱟ ᱠᱟᱛᱮ ᱵᱟᱨ ᱵᱷᱟᱜᱽ ᱠᱚ ᱦᱩᱭᱩᱜᱼᱟ ᱦᱚᱲ, ᱡᱟᱦᱟᱸ ᱢᱚᱲ ᱡᱚᱝᱜᱚᱞᱯᱩᱨ ᱟᱛᱳ ᱨᱮ ᱥᱟᱶᱛᱟ ᱮᱵᱷᱮᱱᱮ ᱵᱤᱵᱷᱨᱟᱱᱛᱤ ᱠᱮᱫ ᱠᱚᱣᱟ᱾ ᱟᱞᱮ ᱱᱚᱰᱮ ᱠᱷᱚᱱ ᱵᱟᱨᱛᱟ ᱞᱮ ᱮᱢ ᱮᱫᱟ, ᱥᱟᱶᱛᱟ ᱮᱵᱷᱮᱱ ᱟᱢ ᱫᱚ ᱡᱩᱫᱤ ᱥᱟᱶᱛᱟ ᱮᱵᱷᱮᱱ ᱫᱚ ᱵᱟᱝ ᱠᱟᱱᱟᱢ, ᱟᱢ ᱫᱚ ᱥᱟᱶᱛᱟ ᱨᱮᱱ ᱦᱚᱲᱮᱢ ᱵᱷᱟᱶᱛᱟᱭᱮᱫ ᱠᱚᱣᱟ, ᱚᱱᱟ ᱫᱚ ᱯᱚᱨᱤᱥᱠᱟᱨ ᱮᱱᱟ᱾ ᱟᱢ ᱥᱟᱵᱫᱷᱟᱱᱚᱜ ᱢᱮ᱾ ᱢᱚᱲ ᱡᱚᱝᱜᱚᱞᱯᱩᱨ ᱫᱚ ᱡᱮᱞᱮᱧ ᱥᱮᱨᱮᱝ ᱟᱹᱛᱩ ᱵᱮᱱᱟᱣ ᱨᱮᱭᱟᱜ ᱫᱚ ᱟᱞᱚᱢ ᱨᱤᱠᱟᱹᱭᱟ᱾ ᱟᱞᱮ ᱢᱚᱦᱚᱞ ᱨᱮᱱ ᱥᱟᱱᱟᱢ ᱟᱞᱮ ᱨᱮᱱ ᱵᱟᱵᱟ ᱛᱟᱠᱚ ᱢᱮᱱᱟᱜ ᱠᱚᱣᱟ ᱱᱤᱛᱚᱜ ᱦᱚᱸ ᱢᱩᱡᱩᱫ ᱛᱟᱭᱚᱢ ᱨᱮ᱾ ᱱᱚᱣᱟ ᱟᱡᱚᱫᱤᱭᱟᱹ ᱵᱩᱨᱩ ᱨᱮᱱ, ᱵᱟᱜᱽᱢᱩᱱᱰᱤ ᱨᱮᱱ ᱢᱩᱞᱩᱠ ᱯᱟᱨᱜᱟᱱᱟ ᱢᱮᱱᱟᱭᱟ, ᱟᱲᱥᱟ ᱢᱩᱞᱩᱠ ᱨᱮᱱ ᱯᱟᱨᱜᱟᱱᱟ ᱢᱮᱱᱟᱭᱟ, ᱟᱨ ᱵᱚᱞᱞᱟᱢᱯᱩᱨ ᱨᱮᱱ ᱢᱩᱞᱩᱠ ᱯᱟᱨᱜᱟᱱᱟ, ᱜᱚᱰᱮᱛ ᱵᱟᱵᱟ, ᱥᱟᱱᱟᱢ ᱦᱮᱱᱟᱜ ᱠᱚᱣᱟ᱾ ᱟᱞᱮ ᱫᱚ ᱨᱳᱥᱴᱟᱨ ᱠᱚᱣᱟᱜ ᱥᱚᱢᱚᱨᱛᱷᱚᱱ ᱠᱟᱛᱷᱟ ᱵᱟᱞᱮ ᱢᱮᱱᱫᱟ, ᱢᱮᱱᱠᱷᱟᱱ ᱟᱞᱮ ᱞᱮ ᱢᱮᱱᱫᱟ ᱨᱳᱥᱴᱟᱨ ᱠᱚ ᱡᱟᱛᱮ ᱱᱚᱝᱠᱟᱱ ᱠᱟᱛᱷᱟ ᱨᱚᱲ ᱛᱮ ᱟᱞᱚ ᱠᱚ ᱵᱚᱲᱦᱮᱜ ᱢᱟ, ᱚᱱᱠᱟᱱᱟᱜ ᱠᱟᱹᱢᱤ ᱛᱟᱵᱚᱱ ᱯᱮ᱾ ᱚᱱᱤᱞ ᱪᱚᱱᱫᱨᱚ ᱟᱨ ᱥᱟᱶᱛᱟ ᱮᱵᱷᱮᱱ ᱞᱮᱠᱟᱱ ᱟᱞᱚᱵᱚᱱ ᱠᱟᱹᱢᱤ ᱢᱟ᱾ ᱚᱱᱤᱞ ᱪᱚᱱᱫᱨᱚ ᱢᱟᱱᱰᱤ, ᱟᱢ ᱱᱚᱜᱼᱚᱭ ᱱᱩᱭᱟᱜ ᱨᱳᱥᱴᱟᱨ ᱵᱷᱤᱰᱤᱭᱳ ᱛᱟᱞᱟᱛᱮ ᱤᱧ ᱟᱢᱤᱧ ᱢᱮᱛᱟᱢ ᱠᱟᱱᱟ, ᱮᱨᱯᱚᱨᱮ ᱟᱢ ᱥᱟᱯᱲᱟᱜ ᱢᱮ᱾ ᱪᱮᱞᱮᱧᱡᱽ ᱢᱮᱛᱟᱭ ᱢᱮ᱾ ᱟᱯᱮ ᱟᱛᱩ ᱨᱮᱱ ᱦᱚᱲ ᱦᱚᱸ ᱟᱢᱟᱜ ᱠᱟᱨᱫᱷᱟᱹᱱᱤ ᱡᱚᱛᱚ ᱠᱚ ᱵᱩᱡᱽ ᱠᱟᱫᱟ᱾